ᱡᱚᱦᱟᱨ ᱜᱮ ᱥᱟᱱᱟᱢ ᱜᱟᱛᱮ ᱠᱚ, ᱟᱥᱚᱭᱟᱹᱧ ᱪᱮᱫ ᱞᱮᱠᱟ ᱢᱮᱱᱟᱜ ᱯᱮᱭᱟ? ᱟᱥᱚᱭᱟᱹᱧ ᱢᱚᱡᱽ ᱜᱮ ᱯᱟᱥᱮᱡ ᱢᱮᱱᱟᱜ ᱵᱟᱲᱟ ᱯᱮᱭᱟ, ᱟᱨ ᱤᱧ ᱦᱚᱸ ᱢᱚᱡᱽ ᱜᱮ ᱢᱤᱱᱟᱹᱧᱟ᱾ ᱟᱨ ᱛᱤᱦᱤᱧ ᱫᱚ ᱱᱚᱜᱼᱚᱭ ᱛᱩᱲᱤ ᱜᱚᱰᱟ ᱥᱮᱫ ᱦᱮᱡ ᱦᱩᱭ ᱠᱟᱱᱟ ᱫᱟᱬᱟᱱ, ᱪᱮᱫᱟᱜ ᱥᱮ ᱛᱩᱲᱤ ᱠᱚ ᱟᱭᱢᱟ ᱫᱤᱱ ᱠᱷᱚᱱ ᱵᱟᱹᱧ ᱧᱮᱞ ᱠᱟᱫᱟ ᱡᱮ ᱥᱟᱵ ᱠᱟᱜ ᱢᱮ ᱪᱮᱫ ᱞᱮᱠᱟ ᱮᱨ ᱢᱟᱞᱮ ᱮᱨ ᱠᱟᱜ, ᱢᱮᱱᱠᱷᱟᱱ ᱪᱮᱫ ᱞᱮᱠᱟ ᱵᱟᱦᱟ ᱵᱟᱲᱟᱣ ᱠᱟᱱᱟ, ᱪᱮᱫ ᱞᱮᱠᱟ ᱡᱚ ᱥᱟᱵᱚᱜ ᱠᱟᱱᱟ᱾ ᱚᱱᱟ ᱠᱟᱨᱚᱱ ᱛᱮ ᱱᱚᱛᱮ ᱛᱩᱲᱤ ᱵᱟᱲᱜᱮ ᱥᱮᱫ ᱤᱧ ᱦᱮᱡ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱜᱚᱴᱟ ᱛᱩᱲᱤ ᱵᱟᱹᱭᱦᱟᱹᱲ ᱜᱚᱴᱟ ᱜᱮ ᱥᱟᱥᱟᱝ ᱜᱮ ᱧᱮᱞᱚᱜ ᱠᱟᱱᱟ ᱦᱟᱱᱟ ᱠᱚᱨᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹᱴᱟᱝ ᱜᱚᱰᱟ ᱨᱮ ᱛᱷᱚᱲᱟ ᱡᱚᱥ ᱯᱩᱨᱟᱹᱣ ᱴᱷᱤᱠ ᱠᱟᱱᱟ᱾ ᱟᱨ ᱟᱹᱰᱤ ᱨᱟᱹᱥᱠᱟᱹ ᱜᱤᱧ ᱵᱩᱡᱷᱟᱹᱣ ᱮᱫᱟ, ᱪᱮᱫᱟᱜ ᱥᱮ ᱛᱩᱲᱤ ᱵᱟᱲᱜᱮ ᱧᱮᱞ ᱛᱮ ᱢᱟᱱᱮ ᱥᱟᱵ ᱠᱟᱜ ᱢᱮ ᱦᱟᱹᱨᱭᱟᱹᱲ ᱜᱮ ᱦᱟᱹᱨᱭᱟᱹᱲ ᱜᱮ ᱧᱮᱞᱚᱜ ᱠᱟᱱᱟ, ᱥᱟᱥᱟᱝ ᱜᱮ, ᱢᱚᱡᱽ ᱜᱮ ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱪᱮᱫ ᱮᱢ ᱢᱮᱱᱟ, ᱟᱹᱰᱤ ᱢᱚᱡᱟ ᱜᱤᱧ ᱵᱩᱡᱷᱟᱹᱣ ᱮᱫᱟ᱾ ᱧᱮᱞ ᱫᱟᱲᱮᱭᱟᱜ ᱠᱟᱱᱟ, ᱴᱷᱤᱠ ᱜᱮᱭᱟ, ᱛᱚᱵᱮ ᱢᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱧᱮᱞ ᱦᱚᱪᱚ ᱯᱮᱭᱟᱹᱧ ᱡᱮ ᱪᱮᱫ ᱞᱮᱠᱟ ᱵᱟᱦᱟᱣ ᱠᱟᱱᱟ᱾ ᱴᱷᱤᱠ ᱜᱮᱭᱟ, ᱪᱚᱞᱚ ᱵᱚᱱ ᱛᱚᱵᱮ ᱞᱟᱦᱟ ᱥᱮᱫ ᱵᱚᱱ ᱧᱮᱞ ᱠᱟᱜ ᱞᱮᱜᱮ᱾ ᱱᱚᱜᱼᱚᱭ ᱱᱤᱭᱟᱹ ᱠᱚᱫᱚ ᱡᱚ ᱴᱷᱤᱠ ᱠᱟᱱᱟ᱾ ᱱᱚᱜᱼᱚᱭ ᱠᱩᱲᱦᱟᱹ ᱠᱟᱨᱚᱱ ᱛᱮ ᱟᱨᱦᱚᱸ ᱵᱮᱥ ᱴᱷᱤᱠ ᱵᱟᱝ ᱦᱩᱭ ᱞᱮᱱᱟ, ᱢᱚᱡᱽ ᱧᱚᱜ ᱵᱟᱝ ᱦᱩᱭ ᱠᱟᱱᱟ᱾ ᱧᱮᱞ ᱫᱟᱲᱮᱭᱟᱜ ᱠᱟᱱ ᱜᱮᱭᱟ, ᱠᱟᱡᱟᱠ ᱮ ᱠᱩᱲᱦᱟᱹᱭᱮᱫᱟ, ᱠᱩᱣᱟᱹᱥᱟ ᱦᱤᱡᱩᱜ ᱠᱟᱱᱟ ᱡᱟᱹᱥᱛᱤ᱾ ᱥᱤᱛᱩᱝ ᱞᱮᱠᱷᱟᱡ ᱥᱮᱛᱟᱜ ᱠᱷᱚᱡ ᱛᱟᱦᱚᱞᱮ ᱵᱮᱥ ᱴᱷᱤᱠ ᱧᱚᱜ ᱦᱩᱭ ᱠᱚᱜᱼᱟ᱾ ᱱᱚᱜᱼᱚᱭ ᱱᱤᱭᱟᱹ ᱰᱟᱦᱟᱨ ᱰᱟᱦᱟᱨ ᱛᱮᱧ ᱥᱮᱱᱚᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱜᱚᱴᱟ ᱱᱤᱭᱟᱹ ᱯᱟᱦᱴᱟ ᱥᱮᱫ ᱦᱚᱸ ᱛᱩᱲᱤ ᱜᱚᱰᱟ ᱜᱮ, ᱱᱚᱛᱮ ᱦᱚᱸ ᱛᱩᱲᱤ ᱜᱚᱰᱟ ᱜᱮ, ᱱᱚᱣᱟ ᱜᱚᱴᱟ ᱵᱟᱹᱭᱦᱟᱹᱲ ᱛᱩᱲᱤ᱾ ᱦᱟᱱᱮ ᱱᱚᱛᱮ ᱨᱮ ᱟᱨᱦᱚᱸ ᱛᱩᱲᱤ ᱞᱮ ᱮᱨ ᱠᱟᱫᱟ ᱞᱟᱦᱟ ᱥᱮᱫ ᱨᱮ᱾ ᱞᱟᱦᱟ ᱥᱮᱫ ᱧᱮᱞ ᱦᱚᱪᱚ ᱯᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱵᱩᱡᱷᱟᱹᱜ ᱠᱟᱱᱟ ᱯᱤᱠᱱᱤᱠ ᱞᱮᱱᱟ ᱠᱚ, ᱱᱚᱜᱼᱚᱭ ᱠᱚ ᱪᱩᱞᱦᱟᱹ ᱠᱚ ᱵᱮᱱᱟᱣ ᱠᱟᱫᱟ, ᱧᱮᱞ ᱫᱟᱲᱮᱭᱟᱜ ᱠᱟᱱ ᱜᱮᱭᱟ᱾ ᱥᱩᱲᱟᱹ ᱫᱟᱠᱟ ᱠᱟᱛᱮ ᱠᱚ ᱡᱚᱢ ᱞᱮᱫᱟ ᱱᱚᱰᱮ᱾ ᱰᱟᱦᱟᱨ ᱛᱮᱧ ᱥᱮᱱᱚᱜ ᱠᱟᱱᱟ᱾ ᱟᱨ ᱨᱮᱭᱟᱲ ᱦᱚᱸ ᱨᱮᱭᱟᱲ ᱜᱮ ᱵᱩᱡᱷᱟᱹᱜ ᱠᱟᱱᱟ, ᱟᱹᱰᱤ ᱡᱳᱨ ᱨᱮᱭᱟᱲ ᱠᱟᱱᱟ ᱱᱚᱛᱮ ᱫᱚ, ᱟᱞᱮ ᱫᱤᱥᱚᱢ ᱥᱮᱫ ᱫᱚ᱾ ᱟᱨ ᱟᱯᱮ ᱥᱮᱫ ᱨᱮᱭᱟᱲ ᱫᱟᱭ ᱥᱮ ᱵᱟᱭ ᱨᱮᱭᱟᱲ ᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱥᱮᱫ ᱫᱚ ᱟᱹᱰᱤ ᱡᱳᱨ ᱜᱮ ᱨᱮᱭᱟᱲ ᱠᱟᱱᱟ᱾ ᱱᱚᱜᱼᱚᱭ ᱛᱩᱲᱤ, ᱜᱚᱴᱟ ᱜᱮ ᱛᱩᱲᱤ, ᱡᱟᱦᱟᱸ ᱥᱮᱫ ᱜᱮᱢ ᱠᱚᱭᱚᱜᱟ ᱚᱱᱛᱮ ᱜᱮ ᱛᱩᱲᱤ᱾ ᱪᱟᱞᱟᱜ ᱠᱟᱹᱱᱟᱹᱧ ᱦᱟᱱᱛᱮ ᱟᱞᱮ ᱥᱮᱫ ᱟᱨᱦᱚᱸ ᱛᱩᱲᱤ ᱢᱮᱱᱟᱜ ᱛᱟᱞᱮᱭᱟ, ᱟᱨ ᱛᱩᱲᱤ ᱵᱟᱲᱜᱮ ᱥᱮᱫ ᱤᱧ ᱧᱮᱞ ᱦᱚᱪᱚ ᱯᱮᱭᱟ ᱦᱟᱸᱜ᱾ ᱱᱤᱭᱟᱹ ᱠᱚᱫᱚ ᱟᱹᱰᱤ ᱢᱚᱡᱽ ᱧᱚᱜ ᱜᱮ ᱦᱩᱭ ᱠᱟᱱᱟ, ᱵᱮᱥ ᱧᱚᱜ ᱧᱮᱞᱚᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱱᱤᱭᱟᱹ ᱠᱚᱫᱚ ᱟᱨ ᱠᱤᱪᱷᱩ ᱫᱤᱱ ᱯᱚᱨ ᱠᱷᱟᱡ ᱜᱮ ᱵᱤᱞᱤᱜᱼᱟ᱾ ᱥᱚᱢᱚᱭ ᱠᱚ ᱦᱩᱭ ᱴᱷᱤᱠ ᱠᱟᱱᱟ ᱱᱤᱭᱟᱹ ᱨᱮᱱᱟᱜ ᱫᱚ ᱦᱟᱸᱜ᱾ ᱛᱩᱲᱤ ᱜᱚᱰᱟ, ᱛᱩᱲᱤ ᱵᱟᱦᱟ ᱧᱮᱞ ᱞᱟᱹᱜᱤᱫ ᱯᱩᱨᱟᱹ ᱯᱷᱟᱭᱫᱟ ᱩᱴᱷᱟᱹᱣ ᱯᱮ᱾ ᱟᱞᱮ ᱥᱮᱫ ᱫᱚ ᱟᱹᱰᱤ ᱡᱳᱨ ᱛᱩᱲᱤ ᱠᱚ ᱮᱨ ᱠᱟᱜ ᱜᱮᱭᱟ᱾ ᱛᱩᱲᱤ ᱟᱲᱟᱜ᱾ ᱣᱟᱣ, ᱛᱤᱱᱟᱹᱜ ᱢᱚᱡᱽ ᱧᱮᱞᱚᱜ ᱠᱟᱱᱟ, ᱛᱤᱱᱟᱹᱜ ᱱᱟᱯᱟᱭ ᱧᱮᱞᱚᱜ ᱠᱟᱱᱟ᱾ ᱨᱟᱹᱥᱠᱟᱹ ᱛᱮ ᱛᱩᱲᱤ ᱵᱟᱦᱟ ᱢᱚᱡᱽ ᱜᱮ ᱞᱟᱸᱫᱟᱭ ᱞᱮᱠᱟ ᱧᱮᱞᱚᱜ ᱠᱟᱱᱟ᱾ ᱟᱯᱮ ᱧᱮᱞ ᱫᱟᱲᱮᱭᱟᱜ ᱠᱟᱱ ᱜᱮᱭᱟ ᱱᱚᱜᱼᱚ ᱢᱤᱫᱴᱟᱝ᱾ ᱟᱨ ᱪᱮᱫ ᱦᱩᱭ ᱠᱟᱱᱟ ᱛᱩᱲᱤ, ᱧᱮᱞ ᱯᱮ ᱱᱚᱰᱮ ᱪᱮᱫ ᱞᱮᱠᱟ ᱫᱟᱞᱚᱵ ᱩᱛᱟᱹᱨ ᱠᱟᱱᱟ ᱦᱩᱭ ᱦᱩᱭ ᱛᱮ᱾ ᱵᱮᱥ ᱴᱷᱤᱠ ᱯᱟᱥᱮᱡ ᱥᱟᱦᱟᱨ ᱠᱚ ᱞᱟᱜᱟᱣ ᱠᱟᱜ ᱜᱮᱭᱟ, ᱚᱱᱟ ᱠᱷᱟᱹᱛᱤᱨ ᱛᱮᱜᱮ ᱱᱚᱰᱮ ᱧᱮᱞ ᱯᱮ ᱫᱟᱨᱮ ᱠᱚᱦᱚᱸ ᱞᱟᱹᱴᱩ ᱞᱟᱹᱴᱩ ᱰᱟᱸᱰᱟ ᱛᱮ, ᱤᱧᱟᱹᱜ ᱰᱟᱸᱰᱟ ᱛᱮ ᱨᱮᱱᱟᱜ ᱯᱟᱥᱮᱡ ᱟᱹᱰᱤ ᱢᱚᱡᱽ ᱛᱩᱲᱤ ᱦᱩᱭ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ ᱤᱧᱟᱹᱜ ᱰᱟᱸᱰᱟ ᱛᱮ ᱥᱚᱢᱟᱱ ᱫᱟᱨᱮ ᱠᱟᱱᱟ᱾ ᱱᱚᱜᱼᱚᱭ ᱱᱚᱣᱟ ᱠᱷᱮᱛ ᱨᱮᱱᱟᱜ ᱫᱚ ᱟᱹᱰᱤ ᱵᱮᱥ ᱜᱮ ᱧᱮᱞᱚᱜ ᱠᱟᱱᱟ᱾ ᱱᱚᱜᱼᱚᱭ ᱛᱟᱦᱞᱮ ᱟᱞᱮᱭᱟᱜ ᱛᱩᱲᱤ ᱜᱚᱰᱟ ᱱᱚᱜᱼᱚᱭ ᱱᱤᱛᱚᱝ ᱤᱧ ᱦᱮᱡ ᱛᱤᱭᱳᱜ ᱠᱮᱫᱟ ᱯᱷᱟᱭᱱᱟᱞᱤ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱤᱭᱟᱹ ᱦᱚᱸ ᱵᱚᱦᱩᱛ ᱫᱮᱨᱤ ᱜᱮ ᱞᱟᱜᱟᱜᱼᱟ, ᱪᱮᱫᱟᱜ ᱥᱮ ᱛᱟᱭᱱᱚᱢ ᱧᱚᱜ ᱜᱮᱞᱮ ᱮᱨ ᱠᱟᱫᱟ᱾ ᱵᱮᱥ ᱫᱷᱟᱨᱟ ᱵᱟᱝ ᱡᱚ ᱠᱟᱱᱟ, ᱵᱮᱥ ᱢᱟᱪᱷᱟ ᱵᱟᱝ ᱡᱚ ᱠᱟᱱᱟ ᱛᱩᱲᱤ ᱜᱚᱰᱟ᱾ ᱵᱟᱦᱟ ᱜᱮ ᱵᱟᱦᱟᱣ ᱠᱟᱱᱟ, ᱱᱤᱛᱚᱝ ᱡᱚ ᱦᱚᱸ ᱢᱚᱡᱽ ᱛᱮ ᱵᱟᱝ ᱥᱟᱵ ᱠᱟᱱᱟ, ᱪᱮᱫᱟᱜ ᱥᱮ ᱛᱟᱭᱱᱚᱢ ᱧᱚᱜ ᱜᱮᱭᱟ᱾ ᱟᱨ ᱨᱤᱢᱤᱞ ᱢᱟᱱᱮ ᱠᱩᱣᱟᱹᱥᱟ ᱠᱟᱨᱚᱱ ᱛᱮ ᱡᱟᱹᱥᱛᱤ ᱵᱮᱥ ᱴᱷᱤᱠ ᱵᱟᱝ ᱦᱩᱭᱩᱜ ᱠᱟᱱᱟ᱾ ᱚᱱᱟ ᱠᱷᱟᱹᱛᱤᱨ ᱱᱤᱛᱚᱝ ᱵᱟᱝ ᱵᱚᱞᱟ ᱡᱟᱭᱱᱟ ᱱᱤᱛᱚᱝ ᱦᱩᱭᱩᱜᱼᱟ ᱥᱮ ᱵᱟᱝ ᱦᱩᱭᱩᱜᱼᱟ ᱴᱷᱤᱠ ᱢᱚᱛᱚᱱ ᱵᱟᱹᱧ ᱞᱟᱹᱭ ᱫᱟᱲᱮᱭᱟᱜ ᱠᱟᱱᱟ, ᱪᱮᱫᱟᱜ ᱥᱮ ᱵᱟᱹᱧ ᱧᱮᱞ ᱵᱟᱲᱟ ᱟᱠᱟᱫ ᱛᱟᱦᱮᱱᱟ ᱛᱩᱲᱤ᱾ ᱱᱮᱥ ᱜᱮ ᱯᱨᱚᱛᱷᱚᱢ ᱤᱧ ᱧᱮᱞ ᱮᱫᱟ᱾ ᱧᱮᱞ ᱫᱚᱧ ᱧᱮᱞ ᱵᱟᱲᱟ ᱟᱠᱟᱫ ᱜᱮᱭᱟ, ᱯᱷᱤᱞᱦᱟᱞ ᱱᱤᱝᱠᱟ ᱵᱟᱦᱟᱜ ᱥᱚᱢᱚᱭ ᱫᱚ ᱮᱨ ᱥᱚᱢᱚᱭ ᱦᱚᱸ ᱵᱟᱹᱧ ᱛᱟᱦᱮᱸ ᱠᱟᱱᱟ᱾ ᱚᱱᱟ ᱠᱷᱟᱹᱛᱤᱨ ᱛᱮ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱥᱟᱵ ᱠᱟᱜ ᱢᱮ ᱵᱮᱥ ᱴᱷᱤᱠ ᱦᱚᱸ ᱵᱟᱝ ᱦᱩᱭ ᱠᱟᱱᱟ᱾ ᱱᱚᱜᱼᱚᱭ ᱟᱹᱣᱨᱤ ᱵᱟᱝ ᱤᱭᱟᱹ ᱥᱟᱹᱛ ᱨᱮᱜᱮ ᱱᱚᱜᱼᱚᱭ ᱵᱟᱦᱟ ᱠᱚ ᱢᱚᱥᱚᱫ ᱪᱟᱵᱟᱣ ᱠᱟᱱᱟ ᱯᱩᱨᱟᱹᱯᱩᱨᱤ᱾ ᱴᱷᱤᱠ ᱜᱮᱭᱟ, ᱛᱚᱵᱮ ᱟᱨᱦᱚᱸᱧ ᱧᱮᱞ ᱦᱚᱪᱚ ᱞᱮᱯᱮ ᱜᱮ ᱦᱟᱱᱟ ᱠᱷᱮᱛ ᱥᱮᱫ ᱪᱮᱫ ᱞᱮᱠᱟ ᱟᱪᱪᱷᱟ ᱚᱱᱛᱮᱱᱟᱜ ᱦᱩᱭ ᱠᱟᱱᱟ ᱥᱮ ᱵᱟᱝ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱚᱭᱥᱟ ᱴᱟᱠᱟ ᱠᱷᱚᱨᱪᱟ ᱠᱟᱛᱮᱢ ᱮᱨᱟ, ᱵᱟᱝ ᱦᱩᱭ ᱞᱮᱱᱠᱷᱟᱡ ᱛᱤᱱᱟᱹᱜ ᱫᱩᱠᱠᱷᱚ ᱵᱩᱡᱷᱟᱹᱜᱼᱟ᱾ ᱚᱱᱠᱟ ᱧᱮᱞᱚᱜ ᱠᱟᱱᱟ᱾ ᱪᱚᱞᱚ ᱵᱚᱱ ᱛᱚᱵᱮ ᱱᱤᱛᱚᱝ ᱫᱚ ᱧᱮᱞ ᱵᱟᱲᱟ ᱠᱮᱫᱟ ᱵᱚᱱ, ᱱᱤᱠᱟᱱ ᱜᱮᱭᱟ ᱛᱩᱲᱤ ᱵᱟᱦᱟ ᱫᱚ, ᱱᱤᱠᱟ ᱜᱮ ᱦᱩᱭᱩᱜ ᱜᱮᱭᱟ᱾ ᱱᱤᱛᱚᱜ ᱫᱚ ᱡᱚ ᱥᱟᱹᱛ ᱮᱱᱟ, ᱦᱟᱱᱛᱮ ᱫᱚ ᱱᱤᱛᱚᱝ ᱦᱚᱸ ᱵᱟᱦᱟᱜ ᱛᱮᱜᱮ ᱟᱹᱣᱨᱤ ᱵᱷᱟᱜᱟᱣ ᱠᱟᱱᱟ᱾ ᱟᱨ ᱱᱚᱜᱼᱚᱭ ᱯᱮ ᱧᱮᱞᱮᱫ ᱠᱟᱱ, ᱱᱤᱭᱟᱹ ᱫᱚ ᱟᱹᱰᱤ ᱵᱮᱥ ᱫᱷᱟᱨᱟ ᱧᱚᱜ ᱜᱮ ᱦᱩᱭ ᱠᱟᱱᱟ, ᱪᱮᱫᱟᱜ ᱥᱮ ᱥᱟᱦᱟᱨ ᱠᱚ ᱯᱟᱥᱮᱡ ᱴᱷᱤᱠ ᱴᱷᱟᱠ ᱠᱚ ᱮᱢ ᱠᱟᱫᱟ᱾ ᱱᱤᱠᱟ ᱦᱩᱭ ᱞᱮᱱ ᱠᱷᱟᱡ ᱢᱟ ᱵᱚᱦᱩᱛ᱾ ᱟᱨ ᱱᱤᱛᱚᱝ ᱫᱚ ᱚᱲᱟᱜ ᱛᱮᱧ ᱥᱮᱱᱚᱜ ᱠᱟᱱᱟ, ᱪᱮᱫᱟᱜ ᱥᱮ ᱧᱩᱦᱩᱢ ᱦᱚᱸ ᱧᱩᱦᱩᱢᱚᱜ ᱠᱟᱱᱟ, ᱨᱮᱭᱟᱲ ᱦᱚᱸ ᱨᱮᱭᱟᱲ ᱵᱩᱡᱷᱟᱹᱜ ᱠᱟᱱᱟ᱾ ᱚᱱᱟ ᱠᱷᱟᱹᱛᱤᱨ ᱛᱮ ᱱᱤᱛᱚᱝ ᱱᱚᱜᱼᱚᱭ ᱢᱚᱦᱰᱟᱣ ᱠᱟᱹᱱᱟᱹᱧ ᱯᱤᱸᱰᱟᱹ ᱰᱟᱦᱟᱨ ᱰᱟᱦᱟᱨ ᱛᱮ᱾ ᱟᱹᱰᱤ ᱟᱠᱵᱟᱠ ᱤᱧ ᱢᱚᱦᱰᱟᱭᱮᱱᱟ, ᱪᱮᱫᱟᱜ ᱥᱮ ᱧᱩᱦᱩᱢ ᱦᱚᱸ ᱧᱩᱦᱩᱢ ᱦᱤᱡᱩᱜ ᱠᱟᱱᱟ ᱟᱨ ᱨᱮᱭᱟᱲ ᱦᱚᱸ ᱨᱮᱭᱟᱲ ᱠᱟᱱᱟ᱾ ᱪᱮᱫ ᱦᱚᱸ ᱵᱟᱹᱧ ᱦᱚᱨᱚᱜ ᱠᱟᱫᱟ, ᱯᱮᱱᱴ ᱠᱚ᱾ ᱢᱟ ᱛᱚᱵᱮ ᱛᱩᱲᱤ ᱵᱟᱲᱜᱮ ᱢᱟᱧ ᱧᱮᱞ ᱦᱚᱪᱚ ᱠᱮᱫ ᱛᱟᱵᱚᱱ ᱯᱮ᱾ ᱴᱷᱤᱠ ᱜᱮᱭᱟ, ᱛᱚᱵᱮ ᱛᱮᱦᱮᱧ ᱫᱚ ᱤᱱᱠᱟ ᱜᱮᱵᱚᱱ ᱧᱮᱞᱟ᱾ ᱴᱷᱤᱠ ᱜᱮᱭᱟ, ᱱᱤᱭᱟᱹ ᱯᱚᱨ ᱟᱵᱟᱨ ᱦᱟᱸᱜ ᱵᱤᱞᱤ ᱧᱚᱜᱚᱜᱼᱟ, ᱡᱩᱫᱤ ᱥᱚᱢᱚᱭ ᱠᱚᱧ ᱧᱟᱢ ᱞᱮᱠᱷᱟᱡ ᱴᱷᱤᱠ ᱜᱤᱧ ᱟᱹᱜᱩ ᱵᱚᱱᱟ ᱦᱟᱸᱜ ᱛᱩᱲᱤ ᱜᱚᱰᱟ ᱥᱮᱫ, ᱡᱮ ᱪᱮᱫ ᱞᱮᱠᱟ ᱵᱤᱞᱤ, ᱪᱮᱫ ᱞᱮᱠᱟ ᱡᱚ ᱠᱟᱱᱟ᱾ ᱱᱤᱛᱚᱜ ᱫᱚ ᱵᱟᱦᱟ ᱜᱮ ᱧᱮᱞᱚᱜ ᱠᱟᱱᱟ ᱥᱮ, ᱯᱚᱨᱮ ᱵᱟᱦᱟ ᱵᱷᱟᱜᱟᱣ ᱠᱟᱛᱮ ᱥᱟᱹᱛ ᱠᱟᱛᱮᱧ ᱧᱮᱞ ᱦᱚᱪᱚ ᱵᱚᱱᱟ ᱦᱟᱸᱜ᱾ ᱴᱷᱤᱠ ᱜᱮᱭᱟ, ᱢᱟ ᱛᱚᱵᱮ ᱥᱟᱱᱟᱢ ᱠᱚ ᱡᱚᱦᱟᱨ᱾